ᱡᱚᱦᱟᱨ ᱜᱮ ᱥᱟᱱᱟᱢ ᱠᱚ, ᱞᱟᱹᱴᱩ ᱠᱟᱹᱴᱤᱡ, ᱜᱚᱜᱚ ᱵᱟᱵᱟ, ᱵᱚᱭᱦᱟ ᱢᱤᱥᱨᱟ, ᱥᱟᱱᱟᱢ ᱠᱚ ᱤᱧ ᱛᱚᱨᱚᱯ ᱠᱷᱚᱱ ᱫᱩᱞᱟᱹᱲ ᱯᱮᱨᱮᱡ ᱡᱚᱦᱟᱨ᱾ ᱛᱮᱦᱮᱧ ᱫᱚ ᱟᱯᱮ ᱠᱚ ᱛᱟᱞᱟᱨᱮᱧ ᱜᱟᱞᱢᱟᱨᱟᱣᱟ ᱡᱮ ᱵᱚᱞᱮ ᱢᱤᱫᱴᱮᱱ ᱥᱚᱵᱫᱚᱢ ᱨᱚᱲ ᱞᱮᱠᱷᱟᱡ ᱵᱚᱞᱮ ᱟᱭᱢᱟ ᱦᱚᱲ ᱠᱚ ᱯᱷᱟᱲ ᱯᱷᱟᱲᱟᱜᱼᱟ, ᱟᱭᱢᱟ ᱦᱚᱲ ᱠᱚ ᱟᱹᱣᱞᱟᱹᱣ ᱪᱟᱵᱟᱜᱼᱟ᱾ ᱪᱮᱫᱟᱜ ᱪᱚ? ᱟᱵᱚ ᱠᱚ ᱟᱹᱣᱞᱟᱹᱣ ᱡᱟᱹᱨᱩᱨᱤ ᱫᱚ ᱵᱟᱝ ᱠᱟᱱᱟ, ᱟᱵᱚ ᱫᱚ ᱠᱟᱛᱷᱟ ᱵᱩᱡᱷᱟᱹᱣ ᱡᱟᱹᱨᱩᱨᱤ ᱠᱟᱱᱟ᱾ ᱢᱤᱫᱴᱮᱱ ᱯᱳᱥᱴ ᱞᱮᱫᱟ ᱤᱧ ᱯᱷᱮᱥᱵᱩᱠ ᱨᱮ, ᱤᱧᱟᱹᱜ ᱯᱷᱮᱥᱵᱩᱠ ᱯᱮᱡᱽ ᱨᱮᱧ ᱯᱳᱥᱴ ᱞᱮᱫᱟ᱾ ᱪᱮᱫ ᱤᱧ ᱯᱳᱥᱴ ᱞᱮᱫᱟ ᱵᱚᱞᱮ, सबसे ज़्यादा एकता किसमें होता है? धर्म या संगठन? ᱱᱤᱭᱟᱹᱧ ᱯᱳᱥᱴ ᱞᱮᱫᱟ᱾ ᱟᱫᱚ ᱠᱤᱪᱷᱩ ᱜᱟᱱ ᱥᱟᱢᱟᱡᱤᱠ ᱥᱩᱥᱟᱹᱨᱤᱭᱟᱹ ᱦᱮᱱᱟᱜ ᱠᱚᱣᱟ, ᱤᱧ ᱫᱚ ᱱᱤᱭᱟᱹ ᱯᱨᱚᱭᱟᱥᱤᱧ ᱢᱮᱱ ᱞᱮᱫᱟ ᱚᱱᱟ ᱠᱷᱚᱡ ᱵᱚᱞᱮ ᱚᱠᱟᱴᱟᱜ ᱵᱚᱞᱮ ᱡᱟᱫᱟ ᱢᱚᱡᱽᱵᱩᱛ ᱫᱚ ᱮᱱᱛᱮᱫ ᱮᱠᱛᱟ ᱦᱩᱭᱩᱜ ᱠᱟᱱ ᱛᱟᱵᱚᱱᱟ, ᱡᱩᱢᱤᱫᱚᱜ ᱦᱩᱭᱩᱜ ᱠᱟᱱ ᱛᱟᱵᱚᱱᱟ᱾ ᱱᱤᱭᱟᱹ ᱵᱩᱡᱷᱟᱹᱣ ᱡᱚᱝ ᱤᱧ ᱫᱚᱧ ᱯᱳᱥᱴ ᱞᱮᱫᱟ ᱤᱭᱟᱹᱨᱮ, ᱯᱷᱮᱥᱵᱩᱠ ᱯᱮᱡᱽ ᱨᱮ, ᱴᱷᱤᱠ ᱜᱮᱭᱟ᱾ ᱛᱚ ᱚᱱᱟ ᱠᱤᱪᱷᱩ ᱜᱟᱱ ᱦᱚᱲ ᱠᱚ ᱢᱮᱱᱫᱟ ᱫᱷᱚᱨᱚᱢ, ᱠᱤᱪᱷᱩ ᱠᱚ ᱢᱮᱱᱫᱟ ᱫᱷᱚᱨᱚᱢ ᱥᱮ ᱦᱤ ᱮᱠᱛᱟ ᱦᱳᱜᱟ, ᱠᱤᱪᱷᱩ ᱜᱟᱱ ᱚᱱᱠᱟ ᱠᱚ ᱢᱮᱱ ᱠᱮᱫᱟ, ᱠᱤᱪᱷᱩ ᱜᱟᱱ ᱦᱚᱲ ᱫᱚᱠᱚ ᱢᱮᱱᱫᱟ ᱵᱟᱝ, ᱴᱷᱤᱠ ᱜᱮᱭᱟ᱾ ᱟᱫᱚ ᱚᱱᱟ ᱠᱟᱨᱛᱮ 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 ᱚᱱᱟ ᱠᱚᱢᱮᱱᱴ ᱤᱧ ᱯᱟᱲᱦᱟᱣ ᱤᱫᱤᱭᱮᱫᱟ᱾ ᱛᱚ ᱟᱯᱮ ᱠᱩᱪ ᱵᱟᱹᱧ ᱧᱮᱞ ᱦᱚᱪᱚᱭᱮᱫ ᱯᱮᱭᱟ, ᱪᱮᱫᱟᱜ ᱵᱟᱹᱧ ᱧᱮᱞ ᱦᱚᱪᱚ ᱯᱮᱭᱟ? ᱤᱧᱟᱹᱜ ᱯᱷᱮᱥᱵᱩᱠ ᱯᱮᱡᱽ ᱨᱮ ᱪᱟᱞᱟᱣ ᱠᱟᱛᱮ ᱧᱮᱞ ᱯᱮ ᱦᱟᱸᱜ, ᱴᱷᱤᱠ ᱜᱮᱭᱟ᱾ ᱟᱫᱚ ᱚᱱᱟ ᱠᱤᱪᱷᱩ ᱜᱟᱱ ᱚᱱᱟ ᱯᱷᱮᱥᱵᱩᱠ ᱨᱮ ᱦᱚᱲ ᱦᱮᱱᱟᱜ ᱠᱚᱣᱟ ᱡᱮ ᱵᱚᱞᱮ ᱟᱱᱟᱯ ᱥᱟᱱᱟᱯ ᱠᱚ ᱨᱚᱲᱟ, ᱟᱨ ᱠᱮᱴᱮᱡ ᱮᱜᱮᱨ, ᱠᱮᱴᱮᱡ ᱮᱜᱮᱨ᱾ ᱱᱤᱛᱚᱜ ᱜᱮ ᱦᱚᱭᱛᱳ ᱧᱤᱫᱟᱹ ᱠᱟᱱᱟ, ᱧᱤᱫᱟᱹ ᱜᱮ ᱱᱤᱛᱚᱜ ᱧᱮᱞ ᱠᱟᱫᱟ, ᱢᱮᱱᱫᱟ, "ᱳᱦᱳ, ᱵᱟᱹᱲᱤᱡ ᱪᱟᱵᱟᱣ ᱠᱟᱱᱟ ᱯᱷᱮᱥᱵᱩᱠ ᱯᱮᱡᱽ ᱢᱟ, ᱤᱧᱟᱹᱜ ᱢᱟ ᱮᱜᱮᱨ ᱛᱮ ᱦᱟᱱᱠᱟ ᱥᱮ ᱱᱤᱝᱠᱟ ᱥᱮ", ᱫᱤᱢᱟᱜᱽ ᱦᱚᱸ ᱵᱟᱹᱲᱤᱡ ᱮᱱ᱾ ᱟᱫᱚ ᱱᱚᱰᱮ ᱟᱯᱮ ᱠᱚ ᱛᱟᱞᱟ ᱠᱟᱛᱷᱟᱧ ᱫᱚᱦᱚᱭᱮᱫᱟ, ᱡᱟᱦᱟᱱᱟᱜ ᱠᱟᱛᱷᱟ ᱜᱮ, ᱭᱟ ᱵᱟᱹᱲᱤᱡ ᱦᱚ ᱭᱟ ᱢᱚᱡᱽ ᱦᱚ, ᱵᱩᱡᱷᱟᱹᱣ ᱡᱟᱹᱨᱩᱨᱤ ᱠᱟᱱᱟ᱾ ᱵᱟᱹᱲᱤᱡ ᱦᱚᱸ ᱪᱮᱫ ᱞᱮᱠᱟᱛᱮ ᱵᱟᱹᱲᱤᱡ ᱮᱱᱟ, ᱱᱤᱭᱟᱹ ᱵᱩᱡᱷᱟᱹᱣ ᱡᱟᱹᱨᱩᱨᱤ ᱠᱟᱱᱟ᱾ ᱟᱨ ᱢᱚᱡᱽ ᱦᱚᱸ ᱪᱮᱫ ᱞᱮᱠᱟᱛᱮ ᱢᱚᱡᱽ ᱮᱱᱟ, ᱚᱱᱟ ᱦᱚᱸ ᱵᱩᱡᱷᱟᱹᱣ ᱡᱟᱹᱨᱩᱨᱤ ᱠᱟᱱᱟ᱾ ᱡᱚᱛᱚ ᱞᱮᱠᱟᱱ ᱛᱮ ᱵᱩᱡᱷᱟᱹᱣ ᱡᱟᱹᱨᱩᱨᱤ ᱠᱟᱱᱟ᱾ ᱚᱱᱟ ᱢᱚᱛᱞᱚᱵ ᱫᱚ ᱵᱟᱝ ᱠᱟᱱᱟ ᱟᱢ ᱫᱚ ᱵᱚᱞᱮ ᱤᱧ ᱱᱤᱝᱠᱟᱧ ᱯᱳᱥᱴ ᱠᱮᱫᱟ, ᱟᱢ ᱚᱱᱟ ᱢᱚᱛᱞᱚᱵ ᱫᱚ ᱵᱟᱝ ᱠᱟᱱᱟ ᱟᱢ ᱡᱷᱟᱜᱽᱲᱟᱜ ᱢᱮ, ᱠᱮᱴᱮᱡ ᱡᱷᱟᱜᱽᱲᱟᱜ ᱢᱮ᱾ ᱱᱤᱭᱟᱹ ᱜᱮ ᱠᱤᱱᱛᱩ ᱟᱵᱚ ᱦᱚᱲ ᱨᱮᱫᱚ ᱵᱚᱞᱮ ᱠᱚᱢᱡᱳᱨᱤ ᱫᱚ᱾ ᱥᱟᱹᱦᱤ ᱟᱨ ᱜᱟᱞᱟᱛ ᱫᱚ ᱵᱟᱵᱚᱱ ᱧᱮᱞ ᱴᱷᱤᱠ ᱮᱫᱟ, ᱠᱷᱟᱹᱞᱤ ᱟᱢ ᱫᱚ ᱡᱷᱟᱜᱽᱲᱟ ᱞᱮᱱ ᱢᱮᱥᱮ, ᱠᱷᱤᱪᱲᱤ ᱵᱮᱱᱟᱣ ᱞᱮᱱ ᱢᱮᱥᱮ᱾ ᱚᱱᱟᱜᱮ ᱡᱟᱦᱟᱸᱭ ᱠᱚ ᱨᱟᱭ ᱠᱚ ᱮᱢ ᱞᱮᱠᱷᱟᱱ, ᱫᱷᱚᱨᱚᱢ ᱥᱮ ᱭᱟ ᱥᱚᱝᱜᱚᱴᱷᱚᱱ, ᱭᱟ ᱫᱷᱚᱨᱚᱢ ᱭᱟ ᱥᱚᱝᱜᱚᱴᱷᱚᱱ, ᱚᱱᱠᱟ ᱯᱮ ᱠᱚᱢᱮᱱᱴ ᱤᱫᱤ ᱞᱮᱠᱷᱟᱱ ᱪᱟᱵᱟ ᱜᱮᱭᱟ᱾ ᱮᱜᱮᱨ ᱨᱮᱱᱟᱜ ᱪᱮᱫ ᱢᱟᱠᱥᱚᱫ ᱠᱟᱱᱟ? ᱦᱟᱹᱱᱤ ᱮᱜᱮᱨᱮᱢ, ᱱᱩᱭ ᱮᱜᱮᱨᱮᱢ, ᱦᱟᱹᱱᱤ ᱱᱤᱝᱠᱟᱭ ᱯᱳᱥᱴ ᱠᱟᱫᱟ, ᱩᱱᱤ ᱮᱜᱮᱨᱮᱢ ᱦᱟᱱᱠᱟ, ᱚᱱᱟ ᱫᱚ ᱵᱟᱝ ᱠᱟᱱᱟ ᱱᱤᱭᱟᱹ ᱯᱞᱮᱴᱯᱷᱚᱨᱢ ᱫᱚ᱾ ᱟᱢᱟᱜ ᱫᱚ ᱢᱤᱫᱴᱮᱱ ᱱᱤᱭᱟᱹ ᱯᱞᱮᱴᱯᱷᱚᱨᱢ ᱠᱟᱱᱟ, ᱱᱤᱭᱟᱹᱛᱮ ᱮᱠᱛᱟᱜ ᱢᱮ, ᱡᱩᱢᱤᱫᱚᱜ ᱢᱮ᱾ ᱟᱫᱚ ᱟᱯᱟᱥ ᱨᱮᱜᱮᱢ ᱡᱷᱟᱜᱽᱲᱟᱜᱼᱟ ᱫᱚ ᱪᱮᱫ ᱦᱩᱭᱩᱜᱼᱟ? ᱡᱷᱟᱜᱽᱲᱟ ᱨᱮᱱᱟᱜ ᱫᱚ ᱵᱟᱝ ᱠᱟᱱᱟ ᱵᱚᱭᱦᱟ, ᱮᱠᱛᱟ ᱨᱮᱱᱟᱜ ᱠᱟᱱᱟ᱾ ᱟᱜᱟᱨ ᱱᱤᱛᱚᱜ ᱟᱢ ᱯᱷᱮᱥᱵᱩᱠ ᱨᱮ ᱱᱤᱝᱠᱟᱢ ᱡᱷᱟᱜᱽᱲᱟᱜ ᱠᱟᱱᱟ, ᱱᱚᱰᱮ ᱤᱧ ᱧᱮᱞᱮᱫ ᱠᱚᱣᱟ ᱵᱚᱞᱮ ᱥᱚᱢᱟᱡᱽᱫᱟᱨ ᱦᱚᱲ ᱫᱚ ᱢᱮᱱᱟᱜ ᱠᱚᱜᱮᱭᱟ, ᱞᱮᱠᱤᱱ ᱵᱩᱡᱷᱟᱹᱣ ᱜᱮ ᱵᱟᱹᱱᱩᱜ ᱠᱚᱣᱟ, ᱵᱩᱡᱷᱟᱹᱣ ᱜᱮ ᱵᱟᱹᱱᱩᱜ ᱛᱟᱠᱚᱣᱟ᱾ ᱟᱨᱮ ᱵᱩᱡᱷᱟᱹᱣ ᱞᱮᱠᱷᱟᱡ ᱠᱚᱢᱮᱱᱴ ᱠᱮᱫᱟ ᱱᱤᱝᱠᱟ ᱱᱤᱝᱠᱟ, ᱵᱟᱥ ᱪᱟᱵᱟᱭᱮᱱᱟ᱾ ᱟᱫᱚ ᱚᱱᱟ ᱟᱢ ᱫᱚ ᱮᱜᱮᱨ ᱨᱮᱱᱟᱜ ᱪᱮᱫ ᱡᱚᱨᱩᱨᱚᱛ ᱠᱟᱱ ᱛᱟᱢᱟ? ᱤᱧ ᱞᱟᱹᱭ ᱟᱯᱮᱭᱟ, ᱱᱚᱰᱮ ᱜᱮ ᱤᱧ ᱫᱚ ᱠᱟᱛᱷᱟᱧ ᱠᱷᱩᱞᱟᱹᱣ ᱩᱛᱟᱹᱨ ᱮᱫᱟ ᱟᱯᱮ ᱠᱚ ᱛᱟᱞᱟᱨᱮ᱾ ᱡᱟᱦᱟᱸᱭ ᱜᱮ ᱟᱵᱚ ᱥᱚᱢᱟᱡᱽ ᱨᱮ ᱦᱮᱱᱟᱜ ᱵᱚᱱᱟ, ᱡᱟᱦᱟᱸᱴᱟᱜ ᱫᱷᱚᱨᱚᱢ ᱯᱮ ᱯᱟᱸᱡᱟᱭᱮᱫ ᱠᱟᱱᱟ, ᱟᱯᱮ ᱦᱚᱸ ᱟᱯᱮᱭᱟᱜ ᱡᱟᱭᱜᱟ ᱨᱮ ᱥᱟᱹᱦᱤ ᱦᱮᱱᱟᱜ ᱯᱮᱭᱟ, ᱦᱟᱹᱱᱤ ᱦᱚᱸ ᱦᱟᱹᱱᱤᱭᱟᱜ ᱡᱟᱭᱜᱟ ᱨᱮ ᱥᱟᱹᱦᱤ ᱢᱮᱱᱟᱭᱟ᱾ ᱪᱮᱫ ᱠᱟᱱ ᱞᱟᱹᱭᱟ, ᱦᱤᱱᱫᱩ ᱦᱚᱸ ᱟᱭᱟᱜ, ᱦᱤᱱᱫᱩ ᱯᱟᱸᱡᱟᱭ ᱫᱟ, ᱦᱤᱱᱫᱩ ᱦᱚᱸ ᱟᱭᱟᱜ ᱡᱟᱭᱜᱟ ᱨᱮ ᱥᱟᱹᱦᱤ ᱢᱮᱱᱟᱭᱟ, ᱵᱤᱫᱤᱱ ᱦᱚᱸ ᱥᱟᱹᱦᱤ ᱡᱟᱭᱜᱟ ᱨᱮ ᱢᱮᱱᱟᱭᱟ, ᱤᱥᱟᱹᱭ ᱦᱚᱸ ᱥᱟᱹᱦᱤ ᱡᱟᱭᱜᱟ ᱨᱮ ᱢᱮᱱᱟᱭᱟ᱾ ᱴᱷᱤᱠ ᱜᱮᱭᱟ, ᱟᱫᱚ ᱠᱤᱪᱷᱩ ᱜᱟᱱ ᱦᱚᱲ ᱠᱚ ᱟᱹᱭᱠᱟᱹᱣ ᱫᱟ ᱵᱚᱞᱮ ᱱᱤᱭᱟᱹ ᱫᱚ ᱜᱟᱞᱟᱛ ᱠᱟᱱᱟ ᱥᱮ ᱦᱟᱱᱟ ᱥᱟᱹᱦᱤ ᱠᱟᱱᱟ᱾ ᱟᱫᱚ ᱚᱱᱟ ᱞᱟᱹᱜᱤᱫ ᱛᱮ ᱱᱤᱭᱟᱹᱧ ᱯᱳᱥᱴ ᱞᱮᱫᱟ᱾ ᱟᱪᱪᱷᱟ, ᱦᱚᱲ ᱪᱮᱫ ᱠᱚ ᱢᱮᱱ ᱫᱟ? ᱟᱫᱚ ᱱᱤᱭᱟᱹᱧ ᱢᱮᱱᱟ ᱤᱧ ᱫᱚ, ᱡᱤᱛᱱᱟ ᱵᱷᱤ ᱜᱚᱜᱚ ᱵᱟᱵᱟ ᱵᱚᱭᱦᱟ ᱢᱤᱥᱨᱟ ᱦᱮᱱᱟᱜ ᱯᱮᱭᱟ, ᱟᱵᱚ ᱫᱚ ᱡᱤᱛᱱᱟ ᱵᱷᱤ ᱫᱷᱚᱨᱚᱢ ᱯᱮ ᱯᱟᱸᱡᱟ ᱵᱟᱲᱟ ᱟᱠᱟᱫ, ᱟᱵᱚ ᱫᱚ ᱢᱤᱫ ᱡᱟᱦᱟᱸ ᱦᱟᱹᱱᱤ ᱛᱮ ᱦᱤᱱᱫᱩ ᱫᱷᱚᱨᱚᱢ ᱢᱮᱱᱟᱭᱟ, ᱤᱥᱟᱹᱭ ᱫᱷᱚᱨᱚᱢ ᱢᱮᱱᱟᱭᱟ, ᱵᱤᱫᱤᱱ ᱫᱷᱚᱨᱚᱢ ᱢᱮᱱᱟᱭᱟ, ᱥᱟᱨᱱᱟ ᱫᱷᱚᱨᱚᱢ ᱢᱮᱱᱟᱭᱟ, ᱟᱨ ᱪᱮᱫ ᱪᱮᱫ ᱮᱢᱟᱱ ᱛᱮᱭᱟᱜ ᱦᱮᱱᱟᱜ ᱯᱮᱭᱟ, ᱡᱚᱛᱚ ᱢᱤᱫ ᱴᱷᱮᱡᱚᱜ ᱯᱮ ᱟᱨ ᱠᱟᱛᱷᱟ ᱡᱩᱨᱤ ᱛᱟᱵᱚᱱ ᱯᱮ, ᱚᱠᱚᱭ ᱜᱟᱞᱟᱛᱟ ᱚᱠᱚᱭ ᱥᱟᱹᱦᱤᱭᱟ, ᱱᱤᱭᱟᱹ ᱛᱩᱞᱟᱹᱭ ᱛᱟᱵᱚᱱ ᱯᱮ, ᱠᱟᱛᱷᱟ ᱢᱤᱞᱟᱹᱣ ᱛᱟᱵᱚᱱ ᱯᱮ᱾ ᱟᱫᱚ ᱟᱯᱟᱥ ᱨᱮᱯᱮ ᱡᱷᱟᱜᱽᱲᱟᱜᱼᱟ, ᱟᱯᱟᱥ ᱨᱮ ᱠᱷᱤᱪᱲᱤ ᱯᱮ ᱵᱮᱱᱟᱣᱟ, ᱠᱟᱹᱵᱷᱤ ᱜᱮ ᱟᱹᱫᱤᱵᱟᱹᱥᱤ ᱦᱚᱲ ᱫᱚ ᱵᱟᱵᱚᱱ ᱮᱠᱛᱟᱜᱼᱟ, ᱠᱟᱹᱵᱷᱤ ᱜᱮ ᱵᱟᱝ, ᱠᱟᱹᱵᱷᱤ ᱜᱮ ᱵᱟᱝ᱾ ᱪᱮᱫᱟᱜ ᱟᱯᱟᱥ ᱨᱮᱜᱮ ᱚᱱᱠᱟᱢ ᱡᱷᱟᱜᱽᱲᱟᱜ ᱠᱟᱱ, ᱟᱯᱟᱥ ᱨᱮᱜᱮ ᱚᱱᱠᱟᱢ ᱨᱚᱲᱮᱫ ᱠᱟᱱ, ᱟᱫᱚ ᱪᱮᱫ ᱮᱢ ᱡᱷᱟᱜᱽᱲᱟᱜᱼᱟ, ᱪᱮᱫ ᱠᱟᱛᱮᱢ ᱮᱠᱛᱟᱜᱼᱟ? ᱮᱠᱛᱟ ᱦᱚᱲ ᱢᱟ ᱟᱭᱢᱟ ᱞᱮᱠᱟᱱ ᱠᱚ ᱢᱮᱱᱮᱫ ᱠᱟᱱ, ᱤᱧ ᱦᱟᱱᱠᱟ ᱛᱤᱧ ᱮᱠᱛᱟᱜᱼᱟ, ᱱᱤᱝᱠᱟ ᱛᱤᱧ ᱮᱠᱛᱟᱜᱼᱟ᱾ ᱮᱠᱛᱟᱜ ᱟᱢ ᱪᱤᱠᱟᱛᱮ? ᱫᱷᱚᱨᱚᱢ ᱛᱮ ᱧᱩᱛᱩᱢ ᱨᱚᱲ ᱞᱮᱠᱷᱟᱡ ᱜᱮᱠᱚ ᱯᱷᱟᱲᱯᱷᱟᱲᱟᱜ ᱠᱟᱱᱟ, ᱯᱷᱟᱲᱯᱷᱟᱲᱟᱜ ᱠᱟᱱᱟ᱾ ᱵᱟᱠᱚ ᱢᱮᱱ ᱠᱟᱫᱟ ᱵᱚᱞᱮ ᱵᱟᱨᱭᱟ ᱯᱚᱛᱟᱢ ᱛᱟᱦᱮᱱ ᱠᱷᱟᱡ ᱢᱤᱫᱴᱮᱱ ᱛᱩᱧ ᱞᱮᱠᱷᱟᱡ ᱫᱚ ᱩᱱᱤ ᱫᱚᱥᱨᱟ ᱦᱚᱸ ᱯᱷᱟᱲᱯᱷᱟᱲᱟᱣ ᱮᱱᱟ᱾ ᱟᱫᱚ ᱚᱱᱠᱟ ᱫᱚ ᱵᱟᱝ ᱵᱚᱭᱦᱟ, ᱥᱮ ᱤᱧ ᱡᱟᱫᱟ ᱵᱟᱹᱧ ᱨᱚᱲᱟ, ᱟᱯᱮ ᱥᱚᱢᱟᱡᱽᱫᱟᱨ ᱜᱮᱭᱟ ᱯᱮ, ᱞᱮᱠᱤᱱ ᱠᱟᱛᱷᱟ ᱛᱩᱞᱟᱹᱭ ᱛᱟᱵᱚᱱ ᱯᱮ᱾ ᱡᱟᱦᱟᱸᱴᱟᱜ ᱜᱮ ᱠᱟᱛᱷᱟ ᱯᱮ ᱧᱮᱞ ᱫᱟ ᱥᱚᱢᱟᱡᱽ ᱨᱮ ᱥᱮ ᱚᱞ ᱠᱚᱜ ᱠᱟᱱᱟ ᱥᱮ ᱡᱟᱦᱟᱸᱭ ᱡᱟᱦᱟᱸᱭ ᱨᱚᱲ ᱫᱟ, ᱚᱱᱟ ᱛᱩᱞᱟᱹᱭ ᱯᱮ᱾ ᱪᱮᱠᱟ ᱯᱮ ᱛᱩᱞᱟᱹᱭᱟ, ᱚᱱᱟᱧ ᱞᱟᱹᱭ ᱟᱯᱮ ᱠᱟᱱᱟ᱾ ᱢᱚᱡᱽ ᱮᱱ ᱠᱷᱟᱡ ᱩᱱᱤ ᱢᱚᱡᱽ ᱮ ᱨᱚᱲ ᱠᱮᱫᱟ ᱛᱷᱚᱨ, ᱩᱱᱤ ᱪᱮᱠᱟᱭ ᱨᱚᱲ, ᱪᱮᱫ ᱠᱟᱛᱮ ᱢᱚᱡᱽ ᱮ ᱨᱚᱲ ᱠᱮᱫᱟ, ᱚᱱᱟ ᱞᱟᱦᱟ ᱨᱮ ᱛᱩᱞᱟᱹᱭ ᱞᱮᱢ᱾ ᱟᱨ ᱦᱟᱹᱱᱤ ᱦᱚᱸ ᱵᱟᱹᱲᱤᱡ ᱮ ᱨᱚᱲ ᱠᱮᱫ ᱠᱷᱟᱡ, ᱪᱮᱫ ᱠᱟᱛᱮ ᱵᱟᱹᱲᱤᱡ ᱮ ᱨᱚᱲ ᱠᱮᱫᱟ, ᱪᱮᱫ ᱠᱟᱨᱚᱱ ᱛᱮ ᱵᱟᱹᱲᱤᱡ ᱮ ᱨᱚᱲ ᱠᱮᱫᱟ, ᱱᱤᱭᱟᱹ ᱦᱚᱸ ᱛᱩᱞᱟᱹ ᱡᱟᱹᱨᱩᱨᱤ ᱠᱟᱱᱟ᱾ ᱚᱱᱟ ᱢᱚᱛᱞᱚᱵ ᱫᱚ ᱵᱟᱝ ᱠᱟᱱᱟ ᱟᱢ ᱫᱚ ᱵᱚᱞᱮ ᱡᱷᱟᱜᱽᱲᱟ ᱞᱮᱱ ᱢᱮᱥᱮ, ᱟᱢ ᱪᱮᱫ ᱮᱢ ᱨᱚᱲ ᱠᱮᱫᱟ, ᱪᱮᱫ ᱮᱢ ᱨᱚᱲ ᱠᱮᱫᱟ᱾ ᱟᱫᱚ ᱦᱮᱸ, ᱤᱱᱟᱹ ᱠᱟᱱᱟ ᱠᱟᱛᱷᱟ ᱫᱚ᱾ ᱡᱟᱫᱟ ᱵᱟᱹᱧ ᱨᱚᱲᱟ ᱵᱚᱭᱦᱟ, ᱟᱯᱮ ᱥᱚᱢᱟᱡᱽᱫᱟᱨ ᱜᱮᱭᱟ᱾ ᱟᱨ ᱱᱤᱭᱟᱹ ᱵᱷᱤᱰᱤᱭᱳ ᱜᱤᱧ ᱞᱟᱦᱟᱭᱟ, ᱟᱨ ᱵᱷᱤᱰᱤᱭᱳ ᱥᱮᱭᱟᱨ ᱯᱮ᱾ ᱠᱤᱪᱷᱩ ᱜᱟᱱ ᱦᱚᱲ ᱠᱤᱪᱷᱩ ᱜᱟᱱ ᱱᱤᱭᱟᱹ ᱵᱷᱤᱰᱤᱭᱳ ᱢᱟᱫᱽᱫᱷᱚᱢ ᱛᱮᱠᱚ ᱵᱩᱡᱷᱟᱹᱣ ᱫᱟᱲᱮᱭᱟᱜᱼᱟ, ᱟᱨ ᱠᱤᱪᱷᱩ ᱜᱟᱱ ᱟᱵᱚ ᱥᱚᱢᱟᱡᱽ ᱨᱮ ᱟᱜᱮ ᱵᱟᱲᱦᱟᱜ ᱟᱨ ᱮᱠᱛᱟ ᱵᱚᱱ ᱛᱟᱦᱮᱱ᱾ ᱡᱟᱦᱟᱱᱟᱜ ᱛᱮ, ᱨᱟᱡᱽᱱᱤᱛᱤᱠ ᱛᱮ ᱮᱠᱛᱟᱢ ᱛᱟᱦᱮᱱ ᱥᱮ ᱡᱟᱹᱛᱤ ᱛᱮ, ᱫᱷᱚᱨᱚᱢ ᱛᱮ, ᱥᱚᱝᱜᱚᱴᱷᱚᱱ ᱛᱮ, ᱡᱟᱦᱟᱱᱟᱜ ᱛᱮ ᱦᱚᱸ ᱮᱠᱛᱟ ᱛᱟᱦᱮᱱ ᱢᱮ᱾ ᱪᱮᱫᱟᱜ ᱮᱠᱛᱟ ᱨᱮᱜᱮ ᱵᱚᱞ ᱫᱚ ᱢᱮᱱᱟᱜᱼᱟ᱾ ᱢᱟ ᱛᱚᱵᱮ ᱡᱚᱛᱚ ᱠᱚ ᱥᱟᱹᱜᱩᱱ ᱡᱚᱦᱟᱨ, ᱟᱨᱦᱚᱸ ᱵᱚᱱ ᱧᱟᱯᱟᱢ ᱮᱴᱟᱜ ᱵᱷᱤᱰᱤᱭᱳ ᱨᱮ᱾ ᱥᱟᱱᱟᱢ ᱠᱚ ᱟᱨ ᱫᱩᱞᱟᱹᱲ ᱯᱮᱨᱮᱡ ᱡᱚᱦᱟᱨ ᱜᱮ᱾